ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱨᱳᱢᱟᱱ ᱥᱟᱯᱳᱨᱴᱟᱨ ᱦᱚᱲ ᱠᱚ ᱢᱮᱱᱫᱟ ᱨᱳᱢᱟᱱ ᱞᱤᱯᱤ ᱫᱚ ᱟᱹᱰᱤ ᱥᱚᱨᱚᱥᱟ, ᱨᱳᱢᱟᱱ ᱞᱤᱯᱤ ᱫᱚ ᱜᱚᱴᱟ ᱫᱩᱱᱤᱭᱟᱹ ᱨᱮᱱ ᱦᱚᱲ ᱠᱚ ᱵᱟᱰᱟᱭᱟ, ᱨᱳᱢᱟᱱ ᱞᱤᱯᱤ ᱫᱚ ᱤᱱᱴᱟᱨᱱᱮᱥᱱᱟᱞ ᱞᱤᱯᱤ ᱠᱟᱱᱟ᱾ ᱟᱨ ᱱᱚᱝᱠᱟ ᱞᱮᱠᱟᱛᱮ ᱟᱵᱚ ᱥᱟᱱᱛᱟᱞᱤ ᱯᱟᱹᱨᱥᱤ ᱚᱞ ᱥᱮ ᱯᱟᱲᱦᱟᱣ ᱞᱟᱹᱜᱤᱫ ᱨᱳᱢᱟᱱ ᱞᱤᱯᱤ ᱵᱚᱱ ᱟᱯᱱᱟᱨᱟ, ᱱᱚᱣᱟ ᱠᱟᱛᱷᱟ ᱠᱚ ᱢᱮᱱᱮᱫ ᱠᱟᱱᱟ᱾ ᱱᱚᱣᱟ ᱫᱚ ᱨᱳᱢᱟᱱ ᱞᱤᱯᱤ ᱥᱚᱢᱚᱨᱛᱷᱚᱠ ᱦᱚᱲ ᱠᱚ ᱢᱮᱱᱮᱫ ᱠᱟᱱᱟ᱾ ᱟᱨ ᱱᱩᱠᱩ ᱠᱚ ᱢᱮᱱᱮᱫ ᱠᱟᱱ ᱱᱚᱝᱠᱟ, ᱱᱚᱣᱟ ᱠᱟᱛᱷᱟ ᱟᱸᱡᱚᱢ ᱠᱟᱛᱮᱫ ᱚᱠᱚᱭ ᱫᱚ ᱫᱮᱣᱱᱟᱜᱽᱨᱤ ᱞᱤᱯᱤ ᱛᱮ ᱥᱟᱱᱛᱟᱞᱤ ᱠᱚ ᱯᱟᱲᱦᱟᱜ ᱠᱟᱱᱟ, ᱱᱩᱠᱩ ᱠᱚ ᱦᱚᱲ ᱫᱚ ᱠᱚ ᱢᱮᱱᱮᱫ ᱠᱟᱱᱟ ᱚᱞᱪᱤᱠᱤ ᱞᱤᱯᱤ ᱛᱮ ᱥᱟᱱᱛᱟᱞᱤ ᱯᱟᱲᱦᱟᱜ ᱦᱩᱭᱩᱜ ᱡᱟᱹᱨᱩᱲ ᱠᱟᱱᱟ᱾ ᱟᱨ ᱱᱚᱣᱟ ᱚᱞᱪᱤᱠᱤ ᱥᱟᱯᱳᱨᱴᱟᱨ ᱦᱚᱲ ᱚᱠᱚᱭ ᱟᱹᱰᱤ ᱠᱟᱡᱟᱠ ᱠᱚ ᱯᱨᱚᱪᱟᱨᱮᱫ ᱠᱟᱱᱟ, ᱟᱨ ᱱᱚᱣᱟ ᱠᱚ ᱧᱮᱞ ᱠᱟᱛᱮᱫ ᱱᱩᱠᱩ ᱠᱚ ᱢᱮᱱᱫᱟ ᱡᱮ ᱚᱞᱪᱤᱠᱤ ᱛᱮ ᱥᱟᱱᱛᱟᱞᱤ ᱚᱞ ᱯᱟᱲᱦᱟᱣ ᱦᱩᱭᱩᱜ ᱡᱟᱹᱨᱩᱲ ᱠᱟᱱᱟ᱾ ᱢᱮᱱᱠᱷᱟᱱ ᱱᱩᱠᱩ ᱚᱠᱚᱭ ᱠᱚ ᱢᱮᱱᱮᱫ ᱠᱟᱱ ᱚᱞᱪᱤᱠᱤ ᱛᱮ ᱯᱟᱲᱦᱟᱣ ᱦᱩᱭᱩᱜᱼᱟ, ᱱᱩᱠᱩ ᱠᱚ ᱫᱚ ᱚᱞᱪᱤᱠᱤ ᱟᱹᱰᱤ ᱟᱭᱢᱟ ᱦᱚᱲ ᱜᱮ ᱵᱟᱠᱚ ᱵᱟᱰᱟᱭᱟ᱾ ᱟᱨ ᱱᱚᱣᱟ ᱠᱷᱟᱹᱛᱤᱨ ᱛᱮ ᱱᱩᱠᱩ ᱫᱚ ᱚᱞᱪᱤᱠᱤ ᱠᱚ ᱥᱟᱯᱳᱨᱴᱟᱜ ᱠᱟᱱᱟ, ᱪᱮᱫᱟᱜ ᱡᱮ ᱱᱩᱠᱩ ᱨᱳᱢᱟᱱ ᱞᱤᱯᱤ ᱥᱟᱯᱳᱨᱴᱟᱨ ᱦᱚᱲ ᱚᱠᱚᱭ ᱨᱳᱢᱟᱱ ᱞᱤᱯᱤ ᱛᱮ ᱚᱞ ᱯᱟᱲᱦᱟᱣ ᱪᱟᱹᱞᱩᱭ ᱨᱮᱭᱟᱜ ᱠᱚ ᱠᱩᱨᱩᱢᱩᱴᱩᱭᱮᱫ ᱠᱟᱱ, ᱱᱚᱣᱟ ᱠᱷᱟᱹᱛᱤᱨ ᱛᱮ ᱱᱩᱠᱩ ᱫᱚ ᱚᱞᱪᱤᱠᱤ ᱠᱚ ᱥᱟᱯᱳᱨᱴᱟᱜ ᱠᱟᱱᱟ᱾ ᱟᱨ ᱟᱛᱳ ᱰᱤᱦᱟᱹᱛ ᱨᱮ ᱤᱧ ᱫᱟᱬᱟ ᱠᱟᱛᱮ ᱤᱧ ᱵᱟᱰᱟᱭᱫᱟ ᱥᱮ ᱠᱷᱚᱵᱚᱨᱤᱧ ᱧᱟᱢ ᱠᱟᱫᱟ ᱡᱮ ᱱᱚᱣᱟ ᱨᱳᱢᱟᱱ ᱞᱤᱯᱤ ᱫᱚ ᱟᱹᱰᱤ ᱟᱭᱢᱟ ᱦᱚᱲ ᱜᱮ ᱵᱟᱠᱚ ᱠᱩᱥᱤᱭᱟᱜ ᱠᱟᱱᱟ᱾ ᱟᱨ ᱚᱱᱠᱟ ᱚᱱᱟ ᱠᱷᱟᱹᱛᱤᱨ ᱛᱮ ᱵᱟᱠᱚ ᱠᱩᱥᱤᱭᱟᱜ ᱠᱟᱱ ᱠᱷᱟᱹᱛᱤᱨ ᱛᱮ ᱦᱟᱱᱠᱩ ᱫᱚ ᱚᱞᱪᱤᱠᱤ ᱠᱚ ᱥᱟᱯᱳᱨᱴᱟᱜ ᱠᱟᱱᱟ᱾ ᱟᱨ ᱱᱚᱣᱟ ᱦᱚᱸᱠᱚ ᱢᱮᱱᱮᱫ ᱠᱟᱱᱟ ᱡᱮ ᱚᱞᱪᱤᱠᱤ ᱫᱚ ᱥᱟᱱᱛᱟᱞᱤ ᱯᱟᱹᱨᱥᱤ ᱱᱤᱡ ᱞᱤᱯᱤ ᱠᱟᱱᱟ, ᱱᱚᱣᱟ ᱢᱮᱱ ᱠᱟᱛᱮ ᱱᱩᱠᱩ ᱦᱚᱲ ᱠᱚ ᱢᱮᱱᱮᱫ ᱠᱟᱱᱟ᱾ ᱟᱨ ᱨᱳᱢᱟᱱ ᱥᱟᱯᱳᱨᱴᱟᱨ ᱦᱚᱲ ᱨᱳᱢᱟᱱ ᱨᱳᱢᱟᱱ ᱠᱚ ᱨᱚᱲᱮᱫ ᱠᱟᱱᱛᱮ ᱱᱩᱠᱩ ᱦᱚᱸ ᱚᱠᱚᱭ ᱫᱮᱣᱱᱟᱜᱽᱨᱤ ᱛᱮᱠᱚ ᱚᱞ ᱯᱟᱲᱦᱟᱣ ᱟᱠᱟᱱ ᱥᱮᱠᱚ ᱚᱞ ᱯᱟᱲᱦᱟᱜ ᱠᱟᱱ ᱱᱤᱛᱚᱜ ᱦᱚᱸ, ᱱᱩᱠᱩ ᱚᱞᱪᱤᱠᱤ ᱠᱚ ᱥᱟᱯᱳᱨᱴᱟᱜ ᱠᱟᱱᱟ᱾ ᱟᱨ ᱚᱠᱟ ᱨᱳᱢᱟᱱ ᱞᱤᱯᱤ ᱠᱟᱱᱟ, ᱨᱳᱢᱟᱱ ᱞᱤᱯᱤ ᱨᱮᱦᱚᱸ ᱱᱚᱝᱠᱟᱱᱟᱜ ᱢᱤᱫ ᱵᱟᱨ ᱵᱷᱩᱞᱟᱜ ᱢᱮᱱᱟᱜᱼᱟ, ᱢᱮᱱᱠᱷᱟᱱ ᱨᱳᱢᱟᱱ ᱞᱤᱯᱤ ᱥᱟᱯᱳᱨᱴᱟᱨ ᱦᱚᱲ ᱠᱚ ᱢᱮᱱᱮᱫ ᱠᱟᱱᱟ ᱱᱚᱝᱠᱟ ᱜᱮ ᱱᱚᱣᱟ ᱫᱚ ᱠᱟᱱᱟ᱾ ᱟᱫᱚ ᱫᱮᱞᱟ ᱚᱱᱟ ᱠᱚᱜᱮ ᱤᱧ ᱢᱤᱫ ᱵᱟᱨ ᱥᱟᱵᱟᱫ ᱤᱧ ᱚᱞ ᱠᱟᱛᱮ ᱤᱧ ᱱᱚᱰᱮᱧ ᱚᱞᱮᱫ ᱠᱟᱱᱟ᱾ ᱞᱟᱦᱟᱨᱮ ᱫᱮᱣᱱᱟᱜᱽᱨᱤ ᱜᱤᱧ ᱚᱞᱟ᱾ ᱫᱮᱣᱱᱟᱜᱽᱨᱤ ᱛᱮᱧ ᱚᱞᱮᱫ ᱠᱟᱱᱟ᱾ ᱟᱹᱰᱤ ᱜᱟᱹᱰᱤ, ᱟᱹᱰᱤ ᱜᱟᱹᱰᱤ᱾ ᱢᱮᱱᱠᱷᱟᱱ ᱱᱚᱣᱟ ᱜᱮ ᱨᱳᱢᱟᱱ ᱞᱤᱯᱤ ᱛᱮᱫᱚ ᱱᱚᱝᱠᱟ ᱠᱚ ᱚᱞᱮᱫ ᱠᱟᱱᱟ᱾ ᱟᱹᱰᱤ ᱜᱟᱹᱰᱤ᱾ ᱢᱮᱱᱠᱷᱟᱱ ᱨᱳᱢᱟᱱ ᱞᱤᱯᱤ ᱛᱮ ᱚᱠᱟ ᱵᱚᱱ ᱧᱮᱞᱮᱫ ᱠᱟᱱᱟ, ᱱᱚᱣᱟ ᱪᱤᱱᱦᱟᱹ ᱨᱮᱭᱟᱜ ᱫᱚ ᱦᱤᱨᱥᱟᱹ ᱤ ᱨᱮᱭᱟᱜ ᱠᱟᱱᱟ, ᱦᱤᱨᱥᱟᱹ ᱤ ᱨᱮᱭᱟᱜ ᱠᱟᱱᱟ᱾ ᱢᱮᱱᱠᱷᱟᱱ ᱫᱮᱣᱱᱟᱜᱽᱨᱤ ᱛᱮ ᱱᱚᱰᱮ ᱫᱤᱨᱜᱷᱟᱹ ᱤ ᱨᱮᱭᱟᱜ ᱢᱮᱱᱟᱜᱼᱟ᱾ ᱢᱮᱱᱠᱷᱟᱱ ᱟᱹᱰᱤ, ᱟᱹᱰᱤ ᱚᱞ ᱨᱮᱫᱚ ᱱᱚᱣᱟ ᱫᱤᱨᱜᱷᱟᱹ ᱤ ᱜᱮ ᱦᱩᱭᱩᱜ ᱡᱟᱹᱨᱩᱲ ᱠᱟᱱᱟ᱾ ᱱᱚᱣᱟ ᱜᱮ ᱦᱩᱭᱩᱜ ᱡᱟᱹᱨᱩᱲ ᱠᱟᱱᱟ᱾ ᱢᱮᱱᱠᱷᱟᱱ ᱨᱳᱢᱟᱱ ᱞᱤᱯᱤ ᱨᱮᱫᱚ ᱚᱱᱟ ᱫᱚ ᱵᱟᱝ, ᱚᱱᱟ ᱫᱚ ᱵᱟᱝ ᱠᱟᱱᱟ᱾ ᱱᱚᱣᱟ ᱫᱚ ᱱᱚᱛᱮᱱᱟᱜ ᱠᱚ ᱞᱟᱜᱟᱣ ᱠᱟᱫᱟ᱾ ᱢᱮᱱᱠᱷᱟᱱ ᱱᱚᱣᱟ ᱫᱤᱨᱜᱷᱤ ᱨᱮᱭᱟᱜ ᱫᱚ ᱨᱳᱢᱟᱱ ᱞᱤᱯᱤ ᱨᱮ ᱵᱟᱹᱱᱩᱜᱼᱟ᱾ ᱟᱨ ᱨᱳᱢᱟᱱ ᱞᱤᱯᱤ ᱨᱮᱱ ᱦᱚᱲ ᱠᱚ ᱢᱮᱱᱫᱟ, ᱫᱤᱨᱜᱷᱤ ᱨᱮᱭᱟᱜ ᱡᱟᱹᱨᱩᱲ ᱫᱚ ᱵᱟᱹᱱᱩᱜᱼᱟ ᱥᱟᱱᱛᱟᱞᱤ ᱯᱟᱹᱨᱥᱤ ᱞᱟᱹᱜᱤᱫ ᱫᱚ᱾ ᱮᱠᱮᱱ ᱱᱚᱣᱟ ᱛᱮᱜᱮ ᱥᱟᱱᱛᱟᱞᱤ ᱯᱟᱹᱨᱥᱤ ᱚᱞ ᱫᱚ ᱜᱟᱱᱚᱜᱼᱟ᱾ ᱟᱫᱚ ᱤᱧᱟᱹᱜ ᱢᱮᱱ ᱫᱚ ᱚᱱᱟ ᱫᱤᱨᱜᱷᱤ ᱦᱚᱸ ᱥᱟᱱᱛᱟᱞᱤ ᱯᱟᱹᱨᱥᱤ ᱥᱮ ᱥᱟᱱᱛᱟᱞᱤ ᱥᱟᱰᱮ ᱟᱲᱟᱝ ᱨᱮ ᱢᱮᱱᱟᱜ ᱜᱮᱭᱟ᱾ ᱟᱨ ᱡᱩᱫᱤ ᱵᱟᱹᱱᱩᱜ ᱠᱷᱟᱱ, ᱨᱳᱢᱟᱱ ᱥᱟᱯᱳᱨᱴᱟᱨ ᱦᱚᱲ ᱥᱮ ᱨᱳᱢᱟᱱ ᱞᱤᱯᱤ ᱚᱠᱚᱭ ᱯᱨᱚᱪᱟᱨᱮᱫ ᱠᱟᱱ, ᱫᱚ ᱪᱮᱫᱟᱜ ᱟᱯᱮ ᱯᱮ ᱚᱞ ᱮᱫᱟ ᱱᱚᱝᱠᱟ ᱥᱟᱱᱛᱟᱞᱤ ᱛᱮ? ᱱᱚᱝᱠᱟ ᱪᱮᱫᱟᱜ ᱯᱮ ᱚᱞ ᱮᱫᱟ ᱟᱹᱰᱤ? ᱱᱚᱝᱠᱟ ᱵᱟᱝ ᱚᱞ ᱡᱟᱹᱨᱩᱲ ᱠᱟᱱᱟ᱾ ᱵᱷᱩᱞ ᱜᱮᱭᱟ ᱢᱤᱫ ᱞᱮᱠᱟᱛᱮ, ᱱᱚᱣᱟ ᱵᱟᱹᱱᱩᱜ ᱠᱷᱟᱡ᱾ ᱛᱚᱵᱮ ᱱᱚᱝᱠᱟ ᱜᱮ ᱚᱞ ᱯᱮ ᱟᱯᱮ᱾ ᱱᱚᱝᱠᱟ ᱜᱮ ᱚᱞ ᱯᱮ᱾ ᱢᱮᱱᱠᱷᱟᱱ ᱨᱳᱢᱟᱱ ᱞᱤᱯᱤ ᱥᱟᱯᱳᱨᱴᱟᱨ ᱚᱠᱚᱭ ᱫᱚ ᱫᱮᱣᱱᱟᱜᱽᱨᱤ ᱛᱮᱦᱚᱸ ᱠᱚ ᱚᱞᱮᱫ ᱠᱟᱱᱟ ᱢᱤᱫ ᱵᱟᱨ ᱠᱟᱹᱦᱱᱤ ᱠᱚ, ᱢᱮᱱᱠᱷᱟᱱ ᱱᱚᱝᱠᱟ ᱜᱮᱠᱚ ᱚᱞᱮᱫ ᱠᱟᱱᱟ᱾ ᱟᱫᱚ ᱱᱚᱣᱟ ᱵᱟᱱᱟᱨ ᱥᱟᱱᱛᱟᱞᱤ ᱯᱟᱹᱨᱥᱤ ᱨᱮ ᱱᱚᱣᱟ ᱦᱤᱨᱛᱤ ᱦᱚᱸ ᱨᱮᱭᱟᱜ ᱥᱟᱰᱮ ᱥᱮ ᱟᱲᱟᱝ ᱦᱚᱸ ᱢᱮᱱᱟᱜᱼᱟ ᱟᱨ ᱫᱤᱨᱜᱷᱤ ᱨᱮᱭᱟᱜ ᱦᱚᱸ᱾ ᱡᱮᱞᱮᱠᱟ ᱱᱚᱰᱮ ᱵᱚᱱ ᱢᱮᱱ ᱠᱮᱭᱟ, ᱟᱹᱠᱤᱱ ᱟᱹᱣᱤᱞ, ᱟᱭᱢᱟ ᱱᱚᱝᱠᱟᱱᱟᱜ ᱚᱞ ᱠᱚ ᱢᱮᱱᱟᱜᱼᱟ᱾ ᱟᱫᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱢᱟ ᱥᱟᱱᱟᱢ